ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛᱚᱜ ᱱᱩᱱᱟᱹᱜ ᱦᱟᱦᱟᱲᱟ ᱵᱩᱡᱷᱟᱹᱜ ᱠᱟᱱᱟ ᱫᱩᱱᱤᱭᱟᱹ ᱨᱮᱱᱟᱜ ᱠᱟᱛᱷᱟ ᱟᱸᱡᱚᱢ ᱠᱚᱛᱮ, ᱢᱟᱱᱮ ᱚᱠᱚᱭ ᱪᱮᱛᱟᱱ ᱨᱮ ᱯᱟᱹᱛᱭᱟᱹᱣ ᱜᱮ ᱵᱟᱝ ᱦᱤᱡᱩᱜ ᱠᱟᱱᱟ᱾ ᱡᱷᱚᱛᱚ ᱦᱚᱲ ᱜᱮ ᱢᱤᱫ ᱨᱚᱠᱚᱢ ᱠᱚ, ᱚᱠᱚᱭᱮᱢ ᱯᱟᱹᱛᱭᱟᱹᱣᱮᱭᱟ? ᱚᱠᱚᱭ ᱟᱢᱟᱜ ᱫᱩᱠᱮᱢ ᱞᱟᱹᱭᱟᱭᱟ? ᱡᱟᱦᱟᱸᱭ ᱦᱚᱲ ᱫᱩᱠᱮᱢ ᱞᱟᱹᱭᱟᱭᱟ, ᱩᱱᱤ ᱦᱚᱸ ᱠᱩᱢᱵᱽᱲᱩ ᱠᱟᱱᱟᱭ᱾ ᱢᱟᱱᱮ ᱚᱠᱚᱭ ᱴᱷᱮᱱᱮᱢ ᱪᱟᱞᱟᱜᱼᱟ ᱛᱚᱵᱮ ᱫᱩᱠ ᱞᱟᱹᱞᱟᱹᱭ ᱫᱚ, ᱟᱢ ᱪᱮᱛᱟᱱ ᱨᱮ ᱡᱩᱫᱤ ᱚᱛᱛᱟᱪᱟᱨ ᱦᱩᱭᱩᱜᱼᱟ? ᱢᱟᱱᱮ ᱠᱟᱛᱷᱟ ᱫᱚ ᱦᱩᱭᱩᱜ ᱠᱟᱱᱟ, ᱨᱤᱥᱮᱱᱴᱞᱤ ᱢᱤᱫᱴᱟᱝ IAS officer ᱠᱚ ᱥᱟᱵ ᱠᱟᱫᱮᱭᱟ ᱨᱮᱰ ᱦᱮᱱᱰᱮᱰ, ᱢᱮᱱᱫᱚ ᱩᱱᱤᱭᱟᱜ ᱚᱲᱟᱜ ᱠᱷᱚᱱ ᱞᱟᱠᱷ ᱞᱟᱠᱷ ᱴᱟᱠᱟ ᱠᱚ ᱧᱟᱢ ᱠᱟᱜᱼᱟ᱾ ᱢᱟᱱᱮ ᱵᱷᱟᱹᱵᱤ ᱛᱟᱵᱚᱱ ᱯᱮ, IAS officer ᱢᱤᱫᱴᱟᱝ ᱰᱤᱥᱴ ᱮ ᱥᱟᱢᱵᱲᱟᱣᱮᱫᱼᱟᱭ, ᱢᱤᱫᱴᱟᱝ ᱡᱤᱞᱟᱭ ᱥᱟᱢᱵᱲᱟᱣᱮᱫᱼᱟᱭ᱾ ᱠᱚᱞᱮᱠᱴᱚᱨ ᱡᱟᱦᱟᱸ ᱵᱚᱱ ᱢᱮᱛᱟ ᱠᱚᱣᱟ, ᱠᱚᱞᱮᱠᱴᱚᱨ, ᱥᱟᱵ ᱠᱚᱞᱮᱠᱴᱚᱨ, ᱱᱩᱠᱩ ᱠᱚᱫᱚ ᱢᱤᱫᱴᱟᱝ ᱡᱤᱞᱟᱹ ᱠᱚ ᱥᱟᱢᱵᱲᱟᱣᱮᱫᱼᱟ, ᱢᱤᱫᱴᱟᱝ ᱰᱤᱥᱴ᱾ UPSC exam ᱨᱮ ᱠᱞᱤᱭᱟᱨ ᱠᱟᱛᱮᱫ ᱩᱱᱠᱩ IAS officer ᱠᱚ ᱵᱮᱱᱟᱜ ᱠᱟᱱᱟ᱾ ᱚᱱᱠᱟᱜᱮ ᱢᱤᱫᱴᱟᱝ ᱥᱟᱵ ᱠᱚᱞᱮᱠᱴᱚᱨ ᱢᱟᱱᱮ ᱠᱚ ᱥᱟᱵ ᱠᱟᱫᱮᱭᱟ ᱞᱟᱠᱷ ᱞᱟᱠᱷ ᱴᱟᱠᱟ᱾ ᱢᱟᱱᱮ ᱛᱤᱱᱟᱹᱜ ᱴᱟᱠᱟᱭ ᱡᱚᱢ ᱠᱟᱜᱼᱟᱭ, ᱵᱷᱟᱹᱵᱤ ᱛᱟᱵᱚᱱ ᱯᱮ᱾ ᱡᱩᱫᱤ ᱚᱲᱟᱜ ᱨᱤᱱᱤᱡ ᱦᱮᱰ ᱦᱚᱲ ᱩᱱᱤᱜᱮ ᱡᱩᱫᱤ ᱠᱩᱢᱵᱽᱲᱩ ᱠᱟᱱᱟᱭ, ᱛᱚᱵᱮ ᱫᱚ ᱟᱡ ᱵᱟᱹᱦᱩ, ᱟᱡᱤᱡ ᱦᱚᱯᱚᱱ ᱮᱨᱟ ᱪᱮᱫᱟᱜ ᱩᱱᱠᱩ ᱫᱚ ᱵᱟᱠᱚ ᱠᱩᱢᱵᱽᱲᱩᱜᱼᱟ? ᱦᱟᱹᱱᱤ ᱢᱮᱱ ᱦᱚᱲ ᱜᱮᱛᱚ ᱠᱩᱢᱵᱽᱲᱩ, ᱩᱱᱤ ᱢᱟ ᱫᱤᱱ ᱱᱩᱠᱩ ᱴᱨᱮᱱᱤᱝ ᱮ ᱮᱢᱟ ᱠᱚ ᱠᱟᱱᱟᱭ ᱠᱩᱢᱵᱽᱲᱩ ᱨᱮᱱᱟᱜ᱾ ᱛᱚ ᱱᱩᱠᱩ ᱦᱚᱸ ᱧᱮᱞ ᱧᱮᱞ ᱛᱮ ᱪᱮᱫᱚᱜ ᱜᱮᱭᱟ ᱠᱚ᱾ ᱡᱚᱠᱷᱚᱱ ᱠᱚ ᱧᱮᱞᱮ ᱠᱟᱱᱟ, "ᱵᱟᱵᱟ, ᱚᱠᱟ ᱠᱷᱚᱱ ᱯᱩᱭᱥᱟᱹᱢ ᱟᱹᱜᱩᱭᱟ?" "ᱠᱩᱢᱵᱽᱲᱩ ᱠᱟᱛᱮ ᱤᱧ ᱟᱹᱜᱩ ᱠᱮᱜᱼᱟ, ᱛᱮᱦᱮᱧ ᱫᱚ ᱵᱮᱝᱠ ᱤᱧ ᱪᱟᱞᱟᱣ ᱞᱮᱱᱟ, ᱚᱸᱰᱮᱧ ᱠᱩᱢᱵᱽᱲᱩ ᱠᱮᱜᱼᱟ, ᱜᱟᱯᱟ ᱫᱚ ᱦᱟᱸᱰᱮᱧ ᱪᱟᱞᱟᱣ, ᱢᱤᱫᱴᱟᱝ ᱚᱲᱟᱜ ᱤᱧ ᱵᱚᱞᱚ ᱞᱮᱱᱟ, ᱚᱸᱰᱮ ᱠᱷᱚᱱᱤᱧ ᱠᱩᱢᱵᱽᱲᱩ ᱠᱮᱜᱼᱟ᱾" ᱧᱮᱞ ᱧᱮᱞ ᱛᱮ ᱜᱤᱫᱽᱨᱟᱹ ᱦᱚᱸ ᱟᱫᱚ ᱚᱱᱟ ᱡᱤᱱᱤᱥ ᱜᱮᱠᱚ ᱪᱮᱫᱚᱜᱼᱟ᱾ ᱢᱟᱱᱮ ᱠᱟᱛᱷᱟ ᱫᱚ ᱱᱚᱜᱼᱚᱭ ᱱᱚᱣᱟ ᱠᱟᱱᱟ, ᱢᱤᱫᱴᱟᱝ ᱠᱚᱢᱯᱮᱭᱟᱨ ᱤᱧ, ᱢᱟᱱᱮ ᱰᱤᱥᱴ ᱨᱤᱱᱤᱡ ᱦᱮᱰ ᱦᱚᱲ ᱡᱩᱫᱤ ᱠᱚᱞᱮᱠᱴᱚᱨ, ᱥᱟᱵ ᱠᱚᱞᱮᱠᱴᱚᱨ, ᱱᱩᱠᱩ ᱠᱚ ᱡᱩᱫᱤ ᱠᱚ ᱠᱩᱢᱵᱽᱲᱩᱭᱟ, ᱱᱩᱠᱩ ᱠᱚ ᱡᱩᱫᱤ ᱴᱟᱠᱟ ᱠᱚ ᱡᱚᱢᱟ, ᱱᱩᱠᱩ ᱠᱚ ᱡᱩᱫᱤ ᱟᱠᱚ ᱜᱮᱠᱚ ᱫᱩᱨᱱᱤᱛᱤᱭᱟ, ᱠᱚᱨᱚᱯᱥᱚᱱ ᱟᱠᱚ, ᱡᱟᱦᱟᱱᱟᱜ ᱠᱷᱮᱛᱨᱚ ᱨᱮᱜᱮ ᱞᱟᱧᱪᱚ ᱠᱚ ᱦᱟᱛᱟᱣᱟ, ᱵᱟᱠᱷᱟᱡ ᱫᱚ ᱡᱟᱦᱟᱸ ᱛᱤᱱᱟᱹᱜ ᱜᱮ ᱯᱨᱚᱡᱮᱠᱴ ᱰᱤᱥᱴ ᱨᱮ ᱦᱤᱡᱩᱜᱼᱟ, ᱡᱷᱚᱛᱚ ᱩᱱᱠᱩ ᱪᱮᱛᱟᱱ ᱨᱮᱜᱮ ᱰᱤᱯᱮᱱᱰ ᱮᱜᱼᱟᱭ᱾ ᱩᱱᱠᱩᱣᱟᱜ ᱥᱟᱭᱤᱱ ᱵᱟᱠᱷᱟᱡ ᱫᱚ ᱚᱱᱟ ᱯᱨᱚᱡᱮᱠᱴ ᱵᱟᱝ ᱥᱟᱠᱥᱮᱥᱯᱷᱩᱞᱚᱜᱼᱟ᱾ ᱡᱟᱦᱟᱸ ᱨᱮᱜᱮ ᱯᱷᱮᱠᱴᱨᱤ ᱵᱮᱱᱟᱜᱼᱟ, ᱠᱤᱝᱵᱟ ᱡᱟᱦᱟᱸ ᱨᱮᱜᱮ ᱢᱤᱫᱴᱟᱝ ᱯᱚᱞᱚ ᱵᱮᱱᱟᱜᱼᱟ, ᱥᱚᱲᱚᱠ ᱵᱮᱱᱟᱜᱼᱟ, ᱡᱟᱦᱟᱱᱟᱜ ᱜᱮ, ᱡᱷᱚᱛᱚ ᱠᱚᱞᱮᱠᱴᱚᱨ ᱟᱱᱰᱟᱨ ᱨᱮᱜᱮ ᱦᱤᱡᱩᱜᱼᱟ᱾ ᱱᱩᱠᱩ ᱱᱮᱛᱟ ᱢᱚᱱᱛᱨᱤ ᱠᱚᱦᱚᱸ ᱩᱱᱠᱩ ᱥᱚᱨᱠᱟᱨ ᱚᱯᱷᱤᱥᱚᱨ ᱞᱟᱛᱟᱨ ᱨᱮᱱ ᱠᱟᱱᱟ ᱠᱚ᱾ ᱱᱮᱛᱟ ᱢᱚᱱᱛᱨᱤ ᱫᱚ ᱪᱮᱛᱟᱱ ᱨᱮᱱ ᱫᱚ ᱵᱟᱝ, ᱩᱱᱠᱩ ᱞᱟᱛᱟᱨ ᱨᱮᱱ ᱠᱟᱱᱟ ᱠᱚ᱾ ᱢᱟᱱᱮ ᱦᱟᱹᱱᱠᱩ ᱴᱷᱮᱡ ᱜᱮ ᱡᱷᱚᱛᱚ ᱚᱫᱷᱤᱠᱟᱨ, ᱩᱱᱤ ᱡᱩᱫᱤ ᱵᱟᱭ ᱥᱟᱭᱤᱱᱟᱭ, ᱪᱮᱫ ᱦᱚᱸ ᱵᱟᱭ ᱦᱩᱭᱩᱜᱼᱟ᱾ ᱢᱟᱱᱮ ᱚᱱᱠᱟ ᱦᱩᱭᱩᱜ ᱠᱟᱱᱟ ᱠᱟᱛᱷᱟ᱾ ᱛᱚ ᱚᱱᱮ ᱡᱮ ᱰᱤᱥᱴ ᱨᱤᱱ ᱦᱮᱰ ᱡᱟᱦᱟᱸᱭ ᱵᱚᱱ ᱢᱮᱛᱟ ᱠᱚ ᱠᱟᱱᱟ ᱠᱚᱞᱮᱠᱴᱚᱨ, ᱥᱟᱵ ᱠᱚᱞᱮᱠᱴᱚᱨ, ᱡᱟᱦᱟᱸ ᱛᱤᱱ ᱨᱮ ᱚᱱᱟ ᱞᱟᱭᱤᱱ ᱛᱮᱠᱚ ᱪᱟᱞᱟᱜ ᱠᱟᱱᱟ, ᱡᱟᱦᱟᱸ ᱛᱤᱱ ᱨᱮ ᱩᱱᱠᱩ ᱪᱟᱹᱠᱨᱤ ᱠᱚ ᱡᱚᱭᱮᱱᱮᱜᱼᱟ, ᱤᱱᱟᱹ ᱚᱠᱛᱚ ᱨᱮ ᱡᱷᱚᱛᱚ ᱦᱚᱲ ᱜᱮ ᱢᱤᱫᱴᱟᱝ ᱥᱚᱯᱚᱛ ᱯᱟᱴ ᱠᱚ ᱜᱨᱚᱦᱚᱱᱮᱜᱼᱟ᱾ ᱢᱟᱱᱮ ᱩᱱᱠᱩ ᱠᱚ ᱞᱟᱹᱭᱮᱜᱼᱟ ᱡᱮ ᱟᱞᱮ ᱫᱚ ᱥᱚᱛ ᱰᱟᱦᱟᱨ ᱛᱮᱞᱮ ᱛᱟᱲᱟᱢᱟ, ᱢᱟᱹᱱᱢᱤᱭᱟᱜ ᱵᱮᱥ ᱞᱮ ᱩᱭᱦᱟᱹᱨᱟ, ᱪᱤᱠᱟᱹᱛᱮ ᱰᱮᱵᱷᱞᱚᱯᱚᱜᱼᱟ ᱫᱤᱥᱚᱢ, ᱚᱱᱟ ᱞᱮ ᱩᱭᱦᱟᱹᱨᱟ᱾ ᱢᱟᱱᱮ ᱟᱞᱮ ᱫᱚ ᱚᱠᱚᱭᱟᱜ ᱠᱷᱟᱨᱟᱯ ᱜᱮ ᱵᱟᱞᱮ ᱩᱭᱦᱟᱹᱨᱟ, ᱫᱤᱥᱚᱢ ᱨᱮᱱ ᱦᱚᱲ ᱥᱮᱵᱟ ᱠᱚᱣᱟᱞᱮ, ᱱᱚᱜᱼᱚᱭ ᱱᱚᱝᱠᱟ ᱠᱟᱛᱷᱟ ᱠᱚ ᱞᱟᱹᱭ ᱠᱟᱛᱮᱫ ᱠᱚ ᱥᱮᱵᱟᱭᱟ, ᱢᱟᱱᱮ ᱚᱱᱟ ᱪᱟᱹᱠᱨᱤ ᱨᱮᱠᱚ ᱟᱬᱜᱚᱱᱟ, ᱥᱮᱵᱟ ᱠᱷᱮᱛᱨᱚ ᱨᱮᱠᱚ ᱟᱬᱜᱚᱱᱟ᱾ ᱱᱩᱠᱩ ᱡᱟᱦᱟᱸ ᱞᱮᱠᱟ ᱱᱮᱛᱟ ᱢᱚᱱᱛᱨᱤ, ᱚᱱᱠᱟ ᱜᱮ ᱱᱩᱠᱩ ᱠᱚᱞᱮᱠᱴᱚᱨ ᱠᱚ᱾ ᱢᱮᱱᱠᱷᱟᱱ ᱴᱟᱠᱟ ᱯᱩᱭᱥᱟᱹ, ᱚᱱᱮ ᱢᱤᱫᱴᱟᱝ ᱵᱷᱤᱰᱤᱭᱳ ᱨᱤᱧ ᱞᱟᱹᱭ ᱠᱮᱫ ᱠᱟᱛᱷᱟ, ᱴᱟᱠᱟ ᱯᱩᱭᱥᱟᱹ ᱧᱮᱞᱛᱮ ᱚᱠᱚᱭᱟᱜ ᱩᱞᱤ ᱫᱟᱜ ᱵᱟᱝ ᱵᱷᱟᱨᱟᱲᱚᱜᱼᱟ? ᱴᱟᱠᱟ ᱯᱩᱭᱥᱟᱹ ᱧᱮᱞ ᱞᱮᱠᱷᱟᱱ ᱜᱮ ᱵᱟᱱ ᱜᱟᱰᱟ ᱫᱟᱜ ᱞᱮᱠᱟ ᱩᱞᱤ ᱫᱟᱜ ᱵᱷᱟᱨᱟᱲᱚᱜᱼᱟ ᱢᱚᱪᱟ ᱠᱷᱚᱡ, ᱟᱠᱚᱴ ᱵᱟᱝ ᱟᱠᱚᱴᱚᱜᱼᱟ᱾ ᱟᱨ ᱚᱱᱮ ᱡᱮ ᱵᱷᱟᱨᱟᱲᱚᱜᱼᱟ ᱟᱨ ᱚᱱᱟᱢ ᱥᱟᱢᱵᱲᱟᱣ ᱫᱟᱲᱮᱭᱟᱜᱼᱟ, ᱚᱱᱟ ᱠᱷᱟᱹᱛᱤᱨ ᱜᱮ ᱟᱫᱚ ᱡᱷᱚᱛᱚ ᱦᱚᱲ ᱜᱮᱠᱚ ᱵᱷᱟᱹᱵᱤᱭᱟ, ᱴᱟᱠᱟ ᱯᱩᱭᱥᱟᱹ ᱤᱫᱤ ᱠᱟᱛᱮᱫ ᱤᱧ ᱯᱟᱠᱟ ᱵᱤᱞᱰᱤᱝ ᱤᱧ ᱴᱷᱩᱠᱟᱹᱣ ᱡᱚᱝᱟ, ᱠᱷᱩᱵ ᱢᱟᱨᱟᱝ ᱠᱤᱥᱟᱹᱬ ᱦᱚᱲᱤᱧ ᱵᱮᱱᱟᱜᱼᱟ᱾ ᱦᱚᱲ ᱫᱚ ᱵᱟᱠᱚ ᱴᱷᱤᱠᱟᱹ ᱫᱟᱲᱮᱭᱟᱜᱼᱟ, ᱪᱮᱫᱟᱜ ᱥᱮ ᱤᱧ ᱜᱮ ᱦᱮᱰ ᱦᱚᱲ ᱠᱟᱹᱱᱟᱹᱧ, ᱤᱧ ᱜᱮ ᱱᱚᱣᱟ ᱯᱷᱮᱢᱤᱞᱤ ᱨᱤᱱᱤᱡ ᱦᱮᱰ, ᱤᱧ ᱜᱮ ᱡᱩᱫᱤ ᱡᱟᱦᱟᱱᱟᱜ ᱪᱤᱠᱟᱹ ᱥᱟᱱᱟᱧ ᱠᱟᱱᱟᱧ ᱪᱤᱠᱟᱹᱭᱟ, ᱱᱩᱭ ᱜᱤᱫᱽᱨᱟᱹ ᱫᱚ ᱪᱮᱫ ᱮ ᱪᱤᱠᱟᱹᱭᱤᱧᱟ ᱤᱧ ᱫᱚ? ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱝᱠᱟ, ᱢᱟᱱᱮ ᱰᱤᱥᱴ ᱨᱤᱱᱤᱡ ᱦᱮᱰ ᱦᱚᱲ, ᱠᱚᱞᱮᱠᱴᱚᱨ, ᱥᱟᱵ ᱠᱚᱞᱮᱠᱴᱚᱨ ᱡᱩᱫᱤ ᱴᱟᱠᱟ ᱠᱚ ᱡᱚᱢᱟ, ᱚᱠᱚᱭ ᱩᱱᱤ ᱪᱮᱛᱟᱱ ᱨᱮᱫᱚᱭ ᱠᱚᱢᱯᱞᱮᱱᱟ? ᱠᱚᱢᱯᱞᱮᱱ ᱦᱚᱲ ᱵᱟᱹᱱᱩᱜ ᱠᱚᱣᱟ᱾ ᱚᱱᱟ ᱟᱥᱟᱛᱮ ᱟᱫᱚ ᱥᱚᱠᱛᱚ ᱠᱚ ᱡᱚᱢ ᱡᱚᱝᱟᱜ ᱠᱟᱱᱟ᱾ ᱟᱫᱚ ᱱᱩᱜᱼᱩᱭ ᱡᱮ ᱢᱳᱦᱚᱱ ᱥᱚᱨᱠᱟᱨ ᱱᱚᱜᱼᱚᱭ ᱩᱲᱤᱥᱥᱟ ᱨᱮ, ᱢᱟᱱᱮ ᱪᱤᱠᱟᱹᱛᱮ ᱛᱟᱨ ᱦᱟᱸᱜ ᱴᱟᱴᱠᱟ ᱜᱮ ᱡᱟᱹᱦᱩ ᱢᱤᱫ ᱵᱟᱨ ᱠᱚ ᱥᱟᱵᱚᱜ ᱠᱟᱱ ᱜᱮᱭᱟ᱾ ᱟᱫᱚ ᱡᱟᱹᱦᱩ ᱚᱱᱠᱟ ᱢᱤᱫᱴᱟᱝ IAS ᱚᱯᱷᱤᱥᱟᱨᱮ ᱥᱟᱵ ᱟᱠᱟᱱᱟ, ᱩᱱᱤ ᱦᱚᱸ ᱵᱟᱠᱚ ᱟᱲᱟᱜ ᱠᱟᱫᱮᱭᱟ᱾ ᱵᱟᱝ ᱞᱟᱹᱭᱚᱜᱚᱜᱼᱟ ᱢᱟᱲᱟᱝ ᱥᱮᱫ ᱦᱟᱸᱜ ᱠᱚ ᱟᱲᱟᱜ ᱜᱚᱫ ᱠᱟᱭᱟ, ᱪᱟᱹᱠᱨᱤ ᱢᱟ ᱵᱟᱝ ᱪᱟᱞᱟᱣ ᱟᱠᱟᱱ ᱛᱟᱭᱟ᱾ ᱦᱟᱸᱜ ᱵᱟᱨᱥᱤᱧ ᱜᱟᱱ ᱡᱮᱞ ᱨᱮᱠᱚ ᱥᱟᱢᱵᱟᱣᱮᱭᱟ, ᱛᱟᱨᱯᱚᱨᱮ ᱦᱟᱸᱜ ᱠᱚ ᱟᱲᱟᱜ ᱜᱚᱫ ᱠᱟᱭᱟ, ᱜᱮᱨᱮᱱᱴᱤ ᱵᱟᱹᱱᱩᱜᱼᱟ ᱱᱩᱠᱩᱣᱟᱜ, ᱢᱟᱱᱮ ᱜᱮᱨᱮᱱᱴᱤ ᱵᱟᱹᱱᱩᱜᱼᱟ ᱱᱩᱠᱩ ᱠᱚ ᱟᱲᱟᱜ ᱜᱚᱫ ᱠᱟᱭ ᱜᱮᱪᱚᱝ ᱦᱟᱸᱜ᱾ ᱪᱮᱫᱟᱜ ᱥᱮ ᱵᱟᱝ ᱟᱲᱟᱜᱤᱡ ᱠᱷᱟᱱ ᱢᱟ ᱥᱟᱸᱜᱮ ᱥᱟᱝ ᱪᱟᱹᱠᱨᱤ ᱠᱚ ᱪᱟᱞᱟᱣ ᱠᱚᱜ ᱛᱟᱭᱟ, ᱟᱯᱮ ᱢᱟᱯᱮ ᱥᱟᱵ ᱠᱟᱫᱮᱭᱟ, ᱮᱱᱛᱮ ᱨᱮᱦᱚᱸ ᱪᱟᱹᱠᱨᱤ ᱢᱟ ᱦᱟᱸᱜ ᱵᱟᱝ ᱪᱟᱞᱟᱣ ᱟᱠᱟᱱᱟ᱾ ᱛᱚ ᱠᱷᱟᱹᱞᱤ ᱦᱚᱲ ᱴᱷᱮᱡ ᱫᱮᱠᱷᱟᱣ ᱢᱟᱲᱟᱝ ᱨᱮᱦᱚᱸ ᱞᱮ ᱥᱟᱵ ᱠᱮᱫᱮᱭᱟ, ᱤᱱᱟᱹ ᱯᱚᱨᱮ ᱟᱨᱦᱚᱸ ᱡᱚᱭᱮᱱ ᱨᱩᱣᱟᱹᱲᱟᱭ, ᱟᱨᱦᱚᱸ ᱠᱟᱹᱢᱤᱭᱟᱭ᱾ ᱟᱨ ᱡᱚᱭᱮᱱ ᱨᱩᱣᱟᱹᱲ ᱨᱮᱦᱚᱸ ᱩᱱᱤ ᱦᱚᱲ ᱪᱮᱫ ᱮ ᱥᱩᱫᱷᱨᱟᱹᱜᱼᱟᱭ? ᱩᱱᱤ ᱴᱟᱠᱟ ᱡᱚᱢ ᱦᱚᱲ ᱫᱚ ᱴᱟᱠᱟ ᱫᱚᱭ ᱡᱚᱢ ᱜᱮᱭᱟᱭ᱾ ᱠᱟᱛᱷᱟ ᱦᱩᱭᱩᱜ ᱠᱟᱱᱟ ᱱᱚᱣᱟ, ᱱᱚᱣᱟ ᱫᱚ ᱦᱩᱭᱱᱟ IAS ᱚᱯᱷᱤᱥᱟᱨᱟᱜ ᱠᱟᱛᱷᱟ᱾ ᱟᱪᱪᱷᱟ, ᱩᱱᱠᱩ ᱞᱟᱛᱟᱨ ᱨᱮ ᱵᱞᱚᱠ ᱞᱮᱵᱮᱞ ᱨᱮ ᱡᱟᱦᱟᱸᱭ ᱠᱚᱠᱚ ᱛᱟᱦᱮᱸᱭᱮᱱᱟ ᱱᱤᱛᱚᱜ ᱵᱞᱚᱠ ᱞᱮᱵᱮᱞ ᱨᱮ, ᱱᱩᱠᱩ ᱡᱮ BDO ᱠᱚᱠᱚ ᱛᱟᱦᱮᱸᱭᱮᱱᱟ, ᱛᱚᱦᱥᱤᱞᱫᱟᱨ ᱠᱚᱠᱚ ᱛᱟᱦᱮᱸᱭᱮᱱᱟ, ᱡᱩᱫᱤ ᱦᱟᱺᱰᱤ ᱟᱯᱟᱛ ᱛᱮ ᱮ ᱡᱚᱢᱮᱜᱼᱟᱭ ᱴᱟᱠᱟ, ᱱᱩᱠᱩ ᱫᱚ ᱪᱮᱫᱟᱜ ᱵᱟᱠᱚ ᱡᱚᱢᱟ? ᱛᱚᱦᱥᱤᱞ ᱚᱯᱷᱤᱥ ᱪᱟᱞᱟᱜ ᱢᱮ, ᱡᱟᱦᱟᱱᱟᱜ ᱠᱟᱹᱢᱤ ᱵᱟᱠᱷᱨᱟ, ᱯᱩᱭᱥᱟᱹ ᱵᱟᱠᱷᱟᱡ ᱠᱟᱹᱢᱤ ᱵᱟᱝ ᱜᱟᱱᱚᱜᱼᱟ᱾ ᱟᱢ ᱠᱟᱥᱴ ᱥᱟᱨᱴᱤᱯᱷᱤᱠᱮᱴ ᱩᱰᱩᱠ ᱦᱚᱸ ᱪᱟᱞᱟᱜ ᱢᱮ, 5 ᱫᱤᱱ ᱜᱟᱱᱮᱢ ᱟᱹᱪᱩᱨᱚᱜᱼᱟ᱾ ᱚᱱᱟ ᱛᱟᱞᱟᱨᱮ ᱟᱨᱦᱚᱸ ᱯᱩᱭᱥᱟᱹᱢ ᱮᱢᱟ, ᱩᱱᱠᱩ ᱯᱤᱭᱚᱱ ᱠᱚᱢ ᱮᱢᱟ ᱠᱚᱣᱟ, ᱩᱱᱠᱩ ᱜᱮᱠᱚ ᱞᱟᱹᱭᱟᱢᱟ, ᱯᱩᱭᱥᱟᱹ ᱵᱟᱝᱠᱷᱟᱱ ᱫᱚ ᱩᱱᱤ ᱵᱟᱭ ᱥᱟᱭᱤᱱᱟᱭ, ᱥᱟᱭᱤᱱ ᱵᱟᱠᱷᱨᱟ ᱦᱚᱸ ᱯᱩᱭᱥᱟᱹ ᱠᱚ ᱦᱟᱛᱟᱣᱟ᱾ ᱚᱱᱟ ᱪᱟᱞᱟᱣᱮᱱᱟ, BDO ᱴᱷᱮᱡ ᱦᱚᱸ ᱡᱟᱦᱟᱱᱟᱜ ᱠᱟᱹᱢᱤ ᱨᱮ ᱪᱟᱞᱟᱜ ᱢᱮ, ᱩᱱᱤ ᱦᱚᱸ ᱚᱱᱠᱟ ᱜᱮ᱾ ᱟᱪᱪᱷᱟ, ᱱᱩᱠᱩ ᱠᱚ ᱛᱟᱦᱮᱱᱟ ᱵᱞᱚᱠ ᱞᱮᱵᱮᱞ ᱨᱮᱱ, ᱛᱟᱨᱯᱚᱨᱮ ᱦᱟᱸᱜ ᱯᱚᱧᱪᱟᱭᱮᱛ ᱞᱮᱵᱮᱞ ᱨᱮᱱ ᱦᱚᱸ ᱠᱤᱪᱷᱩ ᱜᱟᱱ ᱦᱮᱱᱟᱜ ᱠᱚᱣᱟ, ᱩᱱᱠᱩ ᱴᱷᱮᱡ ᱦᱚᱸ ᱪᱟᱞᱟᱜ ᱢᱮ, ᱩᱱᱠᱩ ᱦᱚᱸ ᱯᱩᱭᱥᱟᱹ ᱠᱚ ᱦᱟᱛᱟᱣᱟ᱾ ᱵᱷᱟᱹᱭ, ᱯᱩᱭᱥᱟᱹ ᱵᱟᱠᱷᱨᱟ ᱯᱩᱨᱟᱹ ᱠᱚ ᱥᱤᱨᱤᱭᱟᱞ ᱟᱠᱟᱱᱟ᱾ ᱱᱚᱣᱟ ᱢᱟ ᱚᱯᱷᱤᱥᱚᱨ ᱞᱟᱭᱤᱱ ᱠᱟᱛᱷᱟ ᱪᱟᱞᱟᱣᱮᱱᱟ᱾ ᱚᱯᱷᱤᱥᱚᱨ ᱞᱟᱭᱤᱱ ᱡᱩᱫᱤᱢ ᱱᱚᱝᱠᱟᱜᱼᱟ, ᱛᱚᱵᱮ ᱫᱚ ᱫᱤᱥᱚᱢ ᱨᱮᱱᱟᱜ ᱚᱵᱚᱥᱛᱷᱟ ᱚᱠᱟ ᱥᱮᱫ ᱪᱟᱞᱟᱜᱼᱟ? ᱚᱯᱷᱤᱥᱚᱨ᱾ ᱤᱱᱟᱹ ᱵᱟᱫᱮ ᱱᱤᱛᱚᱜ ᱱᱮᱛᱟ ᱢᱚᱱᱛᱨᱤ ᱠᱟᱛᱷᱟ ᱵᱚᱱ ᱨᱚᱯᱚᱲᱟ᱾ ᱱᱮᱛᱟ ᱢᱚᱱᱛᱨᱤ ᱥᱮ ᱮᱢᱯᱤ ᱵᱟᱭ ᱡᱚᱢᱮᱜᱼᱟᱭ, ᱥᱮ ᱮᱢᱮᱞᱮ ᱵᱟᱭ ᱡᱚᱢᱮᱜᱼᱟ, ᱥᱮ ᱡᱤᱞᱟ ᱯᱚᱨᱤᱥᱚᱫ ᱵᱟᱠᱚ ᱡᱚᱢᱮᱜᱼᱟ, ᱥᱮ ᱱᱩᱠᱩ ᱯᱤᱮᱥ ᱢᱮᱢᱵᱚᱨ, ᱥᱚᱨᱯᱚᱧᱪ, ᱱᱩᱠᱩ ᱴᱟᱠᱟ ᱯᱩᱭᱥᱟᱹ ᱵᱟᱠᱚ ᱡᱚᱢᱮᱜᱼᱟ? ᱢᱟ ᱞᱟᱹᱭ ᱛᱟᱵᱚᱱ ᱯᱮ᱾ ᱡᱷᱚᱛᱚ ᱦᱚᱲ ᱜᱮ ᱡᱚᱢ ᱨᱮᱜᱮ ᱠᱚ ᱪᱷᱩᱴᱟᱹᱣ ᱟᱠᱟᱱᱟ᱾ ᱟᱨ ᱡᱩᱫᱤ ᱡᱷᱚᱛᱚ ᱦᱚᱲ ᱜᱮ ᱡᱚᱢᱟᱢ, ᱟᱫᱚ ᱱᱟᱰᱮ ᱰᱮᱵᱷᱞᱚᱯᱚᱜᱼᱟ ᱪᱤᱠᱟᱹᱛᱮ? ᱩᱱᱱᱚᱛᱤᱭᱟᱭ ᱪᱤᱠᱟᱹᱛᱮ? ᱡᱷᱚᱛᱚ ᱢᱟᱹᱱᱢᱤ ᱜᱮ ᱢᱟᱲᱟᱝ ᱫᱚ ᱟᱯᱱᱟᱨᱟᱜ ᱠᱟᱛᱷᱟ ᱜᱮᱢ ᱩᱭᱦᱟᱹᱨᱟ, ᱟᱯᱱᱟᱨᱟᱜ ᱠᱟᱛᱷᱟ, ᱤᱧ ᱪᱤᱠᱟᱹᱛᱮ ᱢᱟᱨᱟᱝ ᱠᱤᱥᱟᱹᱬ ᱦᱚᱲᱤᱧ ᱵᱮᱱᱟᱜᱼᱟ᱾ ᱱᱤᱛ ᱫᱚ ᱡᱟᱦᱟᱸ ᱯᱷᱤᱞᱰ ᱨᱮᱜᱮ ᱛᱟᱦᱮᱱ, ᱴᱤᱪᱚᱨ ᱦᱩᱭᱮᱱ ᱟᱨ ᱵᱟᱝ ᱩᱱᱤ ᱠᱚᱞᱮᱠᱴᱚᱨ ᱦᱩᱭᱮᱱ, ᱡᱟᱦᱟᱸᱭ ᱜᱮ ᱦᱩᱭᱮᱱ, ᱩᱱᱤ ᱫᱚᱨᱢᱟᱭ ᱧᱟᱢᱮᱜᱼᱟᱭ, ᱥᱟᱯᱳᱡᱽ ᱤᱧ ᱞᱟᱹᱭᱮᱜᱼᱟ 100 ᱴᱟᱠᱟ, ᱩᱱᱤ ᱵᱷᱟᱹᱵᱤᱭᱟ ᱪᱤᱠᱟᱹᱛᱮ 200 ᱴᱟᱠᱟᱧ ᱧᱟᱢ ᱞᱮᱠᱷᱟᱱ ᱫᱚ ᱜᱟᱱ ᱠᱚᱜᱼᱟ, ᱚᱱᱟ ᱯᱟᱹᱪᱷᱞᱟᱹ ᱨᱮ ᱠᱩᱫᱟᱹᱣᱟᱭ᱾ ᱟᱫᱚ 100 ᱴᱟᱠᱟ ᱢᱟ ᱫᱚᱨᱢᱟ ᱠᱟᱱᱟ, ᱟᱨ 100 ᱴᱟᱠᱟ ᱚᱠᱟ ᱠᱷᱚᱱ ᱦᱤᱡᱩᱜᱼᱟ ᱚᱱᱟ ᱵᱟᱠᱷᱨᱟᱭ ᱵᱮᱵᱚᱥᱛᱷᱟᱭᱟ᱾ ᱚᱱᱠᱟᱜᱮ ᱠᱚᱞᱮᱠᱴᱚᱨ ᱡᱩᱫᱤ 1 ᱞᱟᱠᱷ ᱴᱟᱠᱟᱭ ᱧᱟᱢᱮᱜᱼᱟᱭ, ᱠᱟᱛᱷᱟ ᱨᱤᱧ ᱞᱟᱹᱭᱮᱜᱼᱟ, ᱩᱱᱤ ᱵᱷᱟᱹᱵᱤᱭᱟ ᱪᱤᱠᱟᱹᱛᱮ ᱢᱚᱱᱛᱷᱞᱤ ᱤᱧ 5 ᱞᱟᱠᱷ ᱜᱟᱱ ᱴᱟᱠᱟᱧ ᱧᱟᱢᱟ, ᱤᱱᱟᱹ ᱠᱷᱟᱱ ᱫᱚ ᱪᱮᱫ ᱵᱟᱨᱭᱟ ᱯᱮᱭᱟ ᱵᱤᱞᱰᱤᱝ ᱚᱲᱟᱜ ᱤᱧ ᱵᱮᱱᱟᱣᱟ, ᱜᱟᱹᱰᱤ ᱢᱚᱴᱚᱨ ᱵᱷᱮᱜᱟᱨ ᱵᱷᱮᱜᱟᱨᱟᱜ ᱤᱧ ᱫᱮᱡᱚᱜᱼᱟ, ᱢᱟᱱᱮ ᱤᱧ ᱢᱤᱫᱴᱟᱝ ᱠᱚᱞᱮᱠᱴᱚᱨ ᱠᱟᱹᱱᱟᱹᱧ, ᱢᱟᱱᱮ ᱤᱧ ᱡᱷᱚᱛᱚ ᱠᱷᱚᱡ ᱠᱤᱥᱟᱹᱬ ᱦᱚᱲ, ᱩᱱ ᱠᱚᱥᱴᱚ ᱛᱮ ᱢᱤᱫᱴᱟᱝ ᱪᱟᱹᱠᱨᱤᱧ ᱧᱟᱢ ᱠᱟᱜᱼᱟ, ᱩᱱᱟᱹᱜ ᱯᱨᱤᱯᱟᱨᱮᱥᱚᱱ ᱠᱟᱛᱮ᱾ ᱟᱨᱮ ᱵᱟᱵᱟ, ᱯᱨᱤᱯᱟᱨᱮᱥᱚᱱ ᱮᱢ ᱴᱷᱤᱠ ᱮᱱᱟ, ᱴᱷᱤᱠ ᱮᱱᱟ, ᱟᱢ ᱢᱟ ᱫᱚᱨᱢᱟᱢ ᱧᱟᱢᱮᱜᱼᱟ, ᱜᱚᱵᱷᱢᱮᱱᱴ ᱛᱚᱨᱚᱯ ᱠᱷᱚᱡ ᱫᱚᱨᱢᱟᱢ ᱦᱟᱛᱟᱣᱮᱜᱼᱟ, ᱚᱱᱟ ᱯᱩᱭᱥᱟᱹ ᱛᱮᱜᱮ ᱟᱢ ᱥᱚᱱᱛᱩᱥᱴᱚ ᱠᱚᱜ ᱢᱮᱥᱮ᱾ ᱵᱟᱝᱟ, ᱟᱨᱦᱚᱸ ᱴᱟᱠᱟᱢ ᱠᱷᱚᱡᱚᱜᱼᱟ, ᱛᱚᱵᱮ ᱫᱚ ᱢᱩᱪᱟᱹᱫ ᱨᱮ ᱪᱮᱫ ᱮᱢ ᱪᱤᱠᱟᱹᱭᱟ? ᱱᱚᱜᱼᱚ ᱱᱚᱝᱠᱟ ᱰᱟᱠᱟᱛᱟᱢ᱾ ᱰᱟᱠᱟᱛ ᱢᱮᱱ ᱫᱚ ᱵᱟᱱᱫᱩᱠ ᱥᱟᱵ ᱠᱟᱛᱮᱫ ᱦᱟᱸᱜ ᱵᱮᱝᱠ ᱢᱟ ᱵᱟᱢ ᱪᱟᱞᱟᱜᱼᱟ᱾ ᱟᱫᱚ ᱚᱯᱷᱤᱥᱚᱨ ᱠᱚᱣᱟᱜ ᱰᱟᱠᱟᱛ ᱫᱚ ᱱᱚᱜᱼᱚᱭ ᱞᱟᱧᱪᱚ ᱠᱚ ᱦᱟᱛᱟᱣᱟ, ᱠᱚᱨᱟᱯᱥᱚᱱ ᱨᱮᱠᱚ ᱥᱟᱹᱢᱤᱞᱚᱜᱼᱟ, ᱟᱫᱚ ᱫᱩᱨᱱᱤᱛᱤ ᱨᱮ᱾ ᱟᱫᱚ ᱞᱟᱥᱴ ᱨᱮ ᱪᱮᱫ ᱮᱢ ᱪᱤᱠᱟᱹᱭᱟ? ᱱᱚᱜᱼᱚᱭ ᱱᱚᱝᱠᱟᱢ ᱥᱟᱵ ᱦᱚᱪᱚᱜᱼᱟ᱾ ᱟᱫᱚ ᱚᱱᱟᱜᱮ, ᱟᱫᱚ ᱡᱟᱦᱟᱸ ᱛᱤᱱᱟᱹᱜ ᱦᱚᱲ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱱᱤᱛᱟᱜ ᱡᱩᱜᱽ ᱨᱮᱫᱚ ᱚᱠᱚᱭ ᱦᱚᱸ ᱟᱞᱚᱯᱮ ᱯᱟᱹᱛᱭᱟᱹᱣ ᱠᱚᱣᱟ, ᱱᱩᱭ ᱫᱚ ᱵᱮᱥ ᱦᱚᱲ ᱠᱟᱱᱟᱭ, ᱵᱟᱢ ᱵᱷᱚᱨᱥᱟ ᱫᱟᱲᱮᱭᱟᱭᱟ᱾ ᱴᱟᱠᱟ ᱯᱩᱭᱥᱟᱹ ᱱᱤᱦᱟᱹᱛᱤ ᱦᱟᱛᱟᱣ ᱜᱮᱭᱟᱭ ᱩᱱᱤ, ᱟᱢᱮᱢ ᱮᱢᱟᱫᱮ ᱵᱟᱢ ᱮᱢᱟᱫᱮ, ᱴᱟᱠᱟ ᱯᱩᱭᱥᱟᱹ ᱫᱚᱭ ᱦᱟᱛᱟᱣ ᱜᱮᱭᱟᱭ᱾ ᱢᱟᱱᱮ ᱠᱟᱛᱷᱟ ᱦᱩᱭᱩᱜ ᱠᱟᱱᱟ, ᱢᱤᱫᱴᱮᱱ ᱦᱩᱰᱤᱧ ᱦᱩᱰᱤᱧ ᱠᱟᱹᱢᱤ ᱵᱟᱠᱷᱨᱟ ᱜᱮ ᱪᱟᱞᱟᱜ ᱯᱮ, ᱟᱯᱮ ᱴᱟᱠᱟ ᱯᱩᱭᱥᱟᱹ ᱠᱟᱛᱷᱟ ᱫᱚ ᱟᱠᱚ ᱫᱚ ᱵᱟᱠᱚ ᱞᱟᱹᱭᱟ, ᱟᱢ ᱛᱮᱜᱮ ᱞᱟᱹᱭ ᱦᱩᱭ ᱟᱢᱟ᱾ ᱟᱢ ᱪᱟᱞᱟᱜ ᱢᱮ, ᱢᱚᱬᱮ ᱛᱩᱨᱩᱭ ᱫᱤᱱ ᱟᱹᱪᱩᱨ ᱨᱮᱜᱮᱢ ᱛᱟᱦᱮᱱᱟ, ᱟᱹᱪᱩᱨ ᱨᱮᱜᱮᱢ ᱛᱟᱦᱮᱱᱟ, ᱠᱟᱹᱢᱤ ᱵᱟᱝ ᱦᱩᱭᱩᱜ ᱛᱟᱢᱟ᱾ ᱟᱢ ᱢᱤᱫ ᱫᱤᱱ ᱦᱤᱞᱳᱜ ᱡᱟᱦᱟᱸ ᱛᱤᱥ ᱴᱟᱠᱟ ᱯᱩᱭᱥᱟᱹ ᱨᱟᱠᱟᱵ ᱢᱮ, ᱡᱟᱦᱟᱸ ᱜᱮ ᱠᱷᱚᱨᱪᱚᱜᱼᱟ, ᱤᱧ ᱵᱩᱡᱷᱟᱹᱣ ᱛᱟᱯᱮᱭᱟ, ᱦᱮᱸ, ᱪᱟᱦᱟ ᱯᱟᱹᱱᱤ ᱠᱟᱛᱮᱧ ᱵᱩᱡᱷᱟᱹᱣᱟ, ᱵᱟᱠᱷᱟᱡ ᱫᱚ ᱡᱟᱦᱟᱸ ᱜᱮ ᱱᱮ 200-300 ᱱᱟᱜ᱾ ᱡᱩᱫᱤ ᱚᱱᱠᱟ ᱱᱟᱥᱮᱱᱟᱜ ᱯᱮ ᱞᱟᱹᱭ ᱠᱟᱜᱼᱟ, ᱛᱚᱵᱮ ᱫᱚ ᱚᱱᱟ ᱠᱟᱹᱢᱤ ᱫᱚ ᱥᱟᱸᱜᱮ ᱥᱟᱝ ᱦᱩᱭᱩᱜᱼᱟ᱾ ᱢᱮᱱᱠᱷᱟᱱ ᱟᱯᱮ ᱞᱟᱹᱭ ᱫᱚᱨᱠᱟᱨ, ᱟᱠᱚ ᱫᱚ ᱵᱟᱠᱚ ᱞᱟᱹᱭᱟ᱾ ᱢᱟᱱᱮ ᱢᱤᱫᱴᱟᱝ ᱮᱠᱡᱟᱢᱯᱚᱞ ᱤᱧ ᱞᱟᱹᱭ ᱟᱯᱮ ᱠᱟᱱ ᱛᱟᱵᱚᱱᱟ, ᱦᱩᱰᱤᱧ ᱧᱚᱜ ᱮᱠᱡᱟᱢᱯᱚᱞ᱾ ᱢᱤᱫᱴᱟᱝ ᱜᱟᱛᱮ ᱜᱤᱫᱽᱨᱟᱹ ᱛᱤᱧᱮ ᱮᱠᱥᱤᱰᱮᱱᱴᱚᱜ ᱠᱟᱱᱟᱭ, ᱮᱠᱥᱤᱰᱮᱱᱴᱚᱜ ᱠᱟᱱᱟᱭ᱾ ᱟᱪᱪᱷᱟ, ᱮᱠᱥᱤᱰᱮᱱᱴ ᱯᱚᱨᱮ ᱪᱮᱫ ᱪᱤᱠᱟᱹᱜᱼᱟ? ᱚᱱᱟ ᱛᱷᱟᱱᱟ ᱛᱮ ᱪᱟᱞᱟᱜᱼᱟ ᱚᱱᱟ ᱜᱟᱹᱰᱤ᱾ ᱛᱷᱟᱱᱟ ᱨᱮ ᱡᱚᱠᱷᱚᱱ ᱪᱟᱞᱟᱣᱮᱱᱟ ᱚᱱᱟ ᱜᱟᱹᱰᱤ, ᱟᱪᱪᱷᱟ, ᱚᱸᱰᱮ ᱦᱟᱸᱜ ᱡᱷᱚᱛᱚᱱᱟᱜ ᱰᱚᱠᱩᱢᱮᱱᱴ ᱠᱚ ᱮᱢ ᱵᱟᱲᱟ ᱠᱟᱛᱮᱫ ᱚᱱᱟ ᱜᱟᱹᱰᱤᱢ ᱚᱰᱚᱠ ᱨᱩᱣᱟᱹᱲ ᱫᱟᱲᱮᱭᱟᱜᱼᱟ᱾ ᱢᱮᱱᱠᱷᱟᱱ ᱯᱩᱞᱤᱥ ᱚᱸᱰᱮ ᱵᱟᱠᱚ ᱮᱢᱚᱜᱼᱟ, ᱟᱢᱟᱜ ᱵᱷᱩᱞ ᱵᱟᱝ ᱛᱟᱦᱮᱱ ᱨᱮᱦᱚᱸ ᱵᱟᱠᱚ ᱮᱢᱚᱜᱼᱟ᱾ ᱟᱫᱚ ᱞᱟᱥᱴ ᱨᱮ ᱩᱱᱤ ᱜᱟᱛᱮ ᱠᱚᱲᱟ ᱪᱮᱫ ᱮ ᱪᱤᱠᱟᱹ ᱠᱮᱜᱼᱟ? ᱢᱮᱛᱟᱜ ᱠᱚᱣᱟᱭ, "ᱯᱩᱭᱥᱟᱹᱧ ᱮᱢᱟ ᱯᱮᱭᱟ᱾" ᱤᱱᱟᱹ ᱯᱚᱨᱮ ᱩᱱᱠᱩ ᱠᱚ ᱞᱟᱹᱭᱮᱜᱼᱟ, "ᱴᱷᱤᱠ ᱜᱮᱭᱟ, ᱛᱚᱵᱮ ᱛᱮᱦᱮᱧ ᱵᱷᱤᱛᱤᱨ ᱨᱮ ᱠᱟᱹᱢᱤ ᱦᱩᱭᱩᱜ ᱛᱟᱢᱟ᱾" ᱯᱩᱭᱥᱟᱹ ᱡᱚᱠᱷᱚᱱᱮ ᱮᱢᱟ ᱠᱚ ᱠᱟᱱᱟᱭ, ᱩᱱᱠᱩ ᱠᱚ ᱢᱮᱛᱟ ᱫᱮᱭᱟ, "ᱛᱤᱱᱟᱹᱜ?" ᱢᱮᱛᱟ ᱠᱚ ᱠᱟᱱᱟ, "ᱟᱞᱮ ᱫᱚ ᱵᱟᱞᱮ ᱵᱟᱲᱟᱭᱟ, ᱚᱱᱮ ᱚᱱᱟ ᱯᱟᱱ ᱫᱚᱠᱟᱱ ᱪᱟᱞᱟᱜ ᱢᱮ, ᱚᱱᱟ ᱯᱟᱱ ᱫᱚᱠᱟᱱ ᱨᱮ ᱡᱚᱛᱚᱱᱟᱜ ᱠᱟᱛᱷᱟᱢ ᱵᱟᱲᱟᱭ ᱫᱟᱲᱮᱭᱟᱜᱼᱟ᱾" ᱟᱫᱚ ᱩᱱᱤ ᱯᱟᱱ ᱫᱚᱠᱟᱱᱮ ᱪᱟᱞᱟᱣᱮᱱᱟᱭ, ᱚᱸᱰᱮ ᱨᱚᱯᱚᱲᱮᱱᱟᱭ, ᱩᱱᱤ ᱯᱟᱱ ᱫᱚᱠᱟᱱ ᱥᱟᱞᱟᱜ ᱩᱱᱤ ᱯᱩᱞᱤᱥᱟᱜ ᱞᱤᱝᱠ ᱢᱮᱱᱟᱜᱼᱟ᱾ ᱯᱟᱱ ᱫᱚᱠᱟᱱᱮ ᱞᱟᱹᱭ ᱠᱮᱜᱼᱟᱭ, "ᱱᱚᱣᱟ ᱨᱮ ᱯᱟᱠᱷᱟ ᱯᱟᱠᱷᱤ 50,000 ᱠᱷᱚᱨᱪᱚᱜᱼᱟ, ᱢᱟᱨᱟᱝ ᱜᱟᱹᱰᱤ ᱠᱟᱱᱟ, ᱮᱠᱥᱤᱰᱮᱱᱴ ᱠᱮᱥ ᱠᱟᱱᱟ᱾" ᱟᱫᱚ ᱩᱱᱤ ᱜᱟᱛᱮ ᱜᱤᱫᱽᱨᱟᱹ ᱩᱱᱤ ᱫᱚᱭ ᱪᱟᱹᱠᱨᱤ ᱠᱟᱜᱼᱟᱭ᱾ ᱟᱫᱚᱭ ᱞᱟᱹᱭᱮᱜᱼᱟ, "ᱴᱷᱤᱠ ᱜᱮᱭᱟ, 50,000 ᱤᱧ ᱮᱢᱚᱜᱼᱟ, ᱠᱮᱥ ᱤᱧ ᱮᱢᱚᱜᱼᱟ᱾" ᱞᱟᱹᱭᱮᱜᱼᱟ, "ᱵᱟᱝ, ᱡᱟᱦᱟᱸ ᱞᱮᱠᱟ ᱜᱮᱢ ᱮᱢᱚᱜᱼᱟ, ᱴᱷᱤᱠ ᱜᱮᱭᱟ, ᱤᱧ ᱤᱢᱟᱹᱧ ᱢᱮ᱾" ᱟᱫᱚ ᱚᱱᱟ ᱯᱷᱳᱱ ᱯᱮ ᱛᱮ ᱮᱢᱟ ᱫᱮᱭᱟ 50,000᱾ ᱢᱮᱱᱠᱷᱟᱱ ᱱᱚᱰᱮ ᱠᱟᱛᱷᱟ ᱧᱮᱞ ᱛᱟᱵᱚᱱ ᱯᱮ, ᱱᱚᱰᱮ ᱫᱚ ᱡᱩᱫᱤ ᱦᱚᱸ ᱡᱟᱦᱟᱸᱭ ᱠᱮᱥᱟᱭ ᱵᱷᱚᱵᱤᱥᱥᱚᱛ ᱨᱮ, ᱯᱩᱞᱤᱥ ᱫᱚ ᱵᱟᱭ ᱯᱷᱚᱥᱟᱜᱼᱟᱭ, ᱟᱨ ᱩᱱᱤ ᱦᱚᱲ ᱦᱚᱸ ᱵᱟᱭ ᱯᱷᱚᱥᱟᱜᱼᱟᱭ᱾ ᱩᱱᱤ ᱞᱟᱹᱭᱟ, "ᱤᱧᱟᱹᱜ ᱵᱟᱹᱠᱤ ᱛᱟᱦᱮᱸ ᱠᱟᱱᱟ, ᱤᱫᱤ ᱞᱮᱜᱼᱟᱭ, ᱮᱢᱟᱫᱤᱧᱟᱭ, ᱚᱥᱩᱵᱤᱫᱷᱟ ᱵᱟᱹᱱᱩᱜᱼᱟ᱾" ᱯᱩᱞᱤᱥᱮᱢ ᱫᱚᱥᱮᱭᱟ, ᱩᱱᱤ ᱜᱮ ᱢᱮᱛᱟ ᱫᱤᱧᱟᱭ, "ᱯᱟᱱ ᱫᱚᱠᱟᱱ ᱪᱟᱞᱟᱜ ᱢᱮ", ᱤᱧ ᱩᱠᱩᱨ, ᱤᱧᱟᱹᱜ ᱮᱠᱟᱣᱩᱱᱴ ᱨᱮᱢᱟ ᱵᱟᱝ ᱵᱚᱞᱚ ᱟᱠᱟᱱᱟ᱾ ᱯᱩᱞᱤᱥ ᱫᱚ ᱚᱠᱟ ᱥᱮᱱ ᱛᱮᱦᱚᱸ ᱵᱟᱢ ᱯᱷᱚᱥᱟᱣ ᱫᱟᱲᱮᱭᱟᱭᱟ᱾ ᱡᱩᱫᱤ ᱟᱢ ᱡᱟᱦᱟᱱᱟᱜ ᱜᱮᱢ ᱪᱤᱠᱟᱹᱭᱟ, ᱮᱱᱛᱮ ᱨᱮᱦᱚᱸ ᱯᱩᱞᱤᱥ ᱫᱚ ᱥᱮᱯ ᱨᱮᱜᱮ ᱛᱟᱦᱮᱱᱟ᱾ ᱱᱚᱜᱼᱚᱭ ᱱᱚᱝᱠᱟ ᱞᱤᱝᱠ ᱠᱚ ᱫᱚᱦᱚᱭᱟ᱾ ᱯᱩᱞᱤᱥ ᱴᱷᱮᱱᱮᱢ ᱪᱟᱞᱟᱜᱼᱟ, ᱯᱟᱱ ᱫᱚᱠᱟᱱ ᱴᱷᱮᱱᱮ ᱵᱷᱮᱡᱟ ᱜᱚᱫ ᱠᱟᱢᱟ, ᱢᱮᱱᱠᱷᱟᱱ ᱯᱩᱭᱥᱟᱹ ᱫᱚ ᱦᱟᱛᱟᱣ ᱜᱮᱭᱟ ᱠᱚ, ᱚᱱᱟ ᱯᱩᱭᱥᱟᱹ ᱜᱮᱠᱚ ᱦᱟᱛᱟᱣᱟ᱾ ᱯᱩᱞᱤᱥ ᱦᱚᱸ ᱥᱚᱯᱚᱛ ᱠᱟᱛᱮᱫ ᱜᱮ ᱪᱟᱞᱟᱣ ᱞᱮᱱᱟᱭ, ᱫᱩᱱᱤᱭᱟᱹ ᱨᱮ ᱵᱮᱥ ᱤᱧ ᱠᱟᱹᱢᱤᱭᱟ, ᱢᱮᱱᱠᱷᱟᱱ ᱩᱱᱤ ᱦᱚᱸ ᱦᱟᱸᱰᱮ ᱵᱚᱴᱤ ᱟᱹᱫᱟᱹᱭᱮᱜᱼᱟᱭ, ᱚᱱᱛᱮ ᱛᱮᱢᱟ ᱪᱟᱞᱟᱜ ᱠᱟᱱᱟ᱾ ᱟᱨᱦᱚᱸ ᱦᱚᱨ ᱵᱤᱨ ᱨᱮ ᱡᱟᱦᱟᱸ ᱜᱮ ᱜᱟᱹᱰᱤ ᱢᱚᱴᱚᱨ ᱚᱱᱮ ᱡᱚ ᱜᱷᱮᱨᱟᱣ ᱡᱚᱠᱷᱟᱜ ᱠᱚ ᱦᱟᱛᱟᱣᱮᱜᱼᱟ, ᱟᱨᱦᱚᱸ ᱢᱩᱪᱟᱹᱫ ᱨᱮ ᱱᱚᱜᱼᱚ ᱱᱚᱝᱠᱟᱱ ᱠᱮᱥ, ᱱᱚᱜᱼᱚ ᱱᱚᱝᱠᱟᱱ ᱠᱮᱥ ᱠᱚᱨᱮ ᱦᱚᱸ ᱚᱸᱰᱮ ᱠᱷᱚᱡ ᱦᱚᱸ ᱩᱯᱨᱤᱭᱟ, ᱡᱷᱚᱛᱚ ᱥᱮᱱ ᱛᱮᱜᱮ ᱩᱯᱨᱤᱭᱟ᱾ ᱪᱮᱫ ᱮᱢ ᱞᱟᱹᱭᱟ, ᱫᱩᱱᱤᱭᱟᱹ ᱨᱮᱱ ᱦᱚᱲ ᱡᱷᱚᱛᱚ ᱦᱚᱲ ᱜᱮ ᱡᱚᱢ ᱨᱮᱠᱚ ᱯᱟᱜᱽᱞᱟ ᱪᱟᱵᱟ ᱟᱠᱟᱱᱟ᱾ ᱚᱠᱚᱭ ᱪᱮᱛᱟᱱ ᱨᱮᱦᱚᱸ ᱵᱟᱢ ᱯᱟᱹᱛᱭᱟᱹᱣ ᱫᱟᱲᱮᱭᱟᱜᱼᱟ ᱡᱮ ᱱᱩᱭ ᱫᱚ ᱵᱮᱥ ᱦᱚᱲ ᱠᱟᱱᱟᱭ, ᱵᱤᱱ ᱯᱩᱭᱥᱟᱹ ᱛᱮ ᱠᱟᱹᱢᱤᱭᱟ᱾ ᱛᱤᱱ ᱵᱷᱳᱨ ᱱᱚᱣᱟ ᱢᱚᱱᱮ ᱨᱮᱱᱟᱜ ᱩᱭᱦᱟᱹᱨ ᱵᱟᱝ ᱵᱚᱫᱚᱞᱚᱜᱼᱟ, ᱩᱱ ᱵᱷᱳᱨ ᱫᱚ ᱫᱩᱱᱤᱭᱟᱹ ᱨᱮᱱ ᱦᱚᱲ ᱫᱚ ᱛᱤᱥ ᱨᱮᱦᱚᱸ ᱵᱟᱠᱚ ᱵᱚᱫᱚᱞᱚᱜᱼᱟ᱾ ᱟᱨ ᱫᱩᱱᱤᱭᱟᱹ ᱨᱮᱫᱚ ᱱᱚᱝᱠᱟ ᱜᱮ ᱨᱮᱸᱜᱮᱡ ᱱᱟᱪᱟᱨ ᱠᱚ ᱛᱟᱦᱮᱸ ᱠᱚᱜᱼᱟ, ᱫᱤᱥᱚᱢ ᱛᱤᱥ ᱨᱮᱦᱚᱸ ᱵᱟᱝ ᱰᱮᱵᱷᱞᱚᱯᱚᱜᱼᱟ᱾ ᱡᱩᱫᱤ ᱱᱮᱛᱟ ᱢᱚᱱᱛᱨᱤ ᱴᱷᱮᱡ ᱠᱷᱚᱡ ᱮᱛᱚᱦᱚᱵ ᱠᱟᱛᱮᱫ ᱡᱩᱫᱤ ᱱᱩᱠᱩ ᱚᱯᱷᱤᱥᱚᱨ ᱠᱚ ᱡᱷᱚᱛᱚ ᱦᱚᱲ ᱜᱮ ᱡᱩᱫᱤ ᱠᱚ ᱩᱭᱦᱟᱹᱨᱟ ᱡᱚᱢ, ᱡᱚᱢ ᱠᱟᱛᱷᱟ, ᱴᱟᱠᱟ ᱡᱚᱢ ᱠᱟᱛᱷᱟ, ᱛᱚᱵᱮ ᱫᱚ ᱨᱮᱸᱜᱮᱡ ᱦᱚᱲ ᱱᱚᱝᱠᱟ ᱜᱮ ᱟᱜᱟᱢ ᱟᱨᱦᱚᱸ 50 ᱵᱚᱨᱥᱚ, ᱟᱨᱦᱚᱸ 100 ᱵᱚᱨᱥᱚ ᱫᱷᱟᱹᱵᱤᱡ ᱦᱚᱸ ᱨᱮᱸᱜᱮᱡ ᱦᱚᱲ ᱨᱮᱸᱜᱮᱡ ᱨᱮᱜᱮ ᱠᱚ ᱛᱟᱦᱮᱱᱟ᱾ ᱟᱨ ᱪᱟᱹᱠᱨᱤ ᱦᱚᱲ ᱫᱚᱠᱚ ᱠᱤᱥᱟᱹᱬᱚᱜ ᱜᱮᱭᱟ, ᱨᱮᱸᱜᱮᱡ ᱦᱚᱲ ᱫᱚ ᱨᱮᱸᱜᱮᱡ ᱨᱮᱜᱮ ᱠᱚ ᱛᱟᱦᱮᱱᱟ᱾ ᱟᱹᱛᱩ ᱫᱤᱥᱚᱢ ᱱᱤᱝᱠᱟᱹ ᱜᱮ ᱛᱟᱦᱮᱱᱟ, ᱪᱮᱫ ᱦᱚᱸ ᱰᱮᱵᱷᱞᱚᱯ ᱨᱮ ᱵᱟᱝ᱾ ᱱᱚᱣᱟ ᱫᱚ 100% ᱥᱟᱹᱨᱤ ᱠᱟᱛᱷᱟ ᱠᱟᱱᱟ᱾ ᱴᱷᱤᱠ ᱜᱮᱭᱟ, ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾